ᱥᱟᱱᱟᱢ ᱠᱚᱜᱮ ᱡᱚᱦᱟᱨ, ᱟᱞᱮ ᱟᱹᱨᱤᱪᱟᱹᱞᱤ ᱟᱹᱠᱤᱞ ᱪᱮᱱᱮᱞ ᱥᱮᱫ ᱠᱷᱚᱱ᱾ ᱟᱨ ᱛᱮᱦᱮᱧ ᱟᱨᱦᱚᱸ ᱫᱚᱵᱟᱨᱟ ᱵᱚᱱ ᱧᱟᱯᱟᱢ ᱠᱟᱱ, ᱟᱨ ᱫᱚᱵᱟᱨᱟ ᱧᱟᱯᱟᱢᱚᱜ ᱨᱮᱱᱟᱜ ᱢᱚᱠᱥᱚᱫ ᱫᱚ ᱱᱚᱣᱟ ᱜᱮ ᱡᱮ ᱟᱯᱮ ᱛᱟᱞᱟᱨᱮ ᱛᱮᱦᱮᱧ ᱢᱤᱫᱴᱮᱡ ᱜᱟᱹᱭ ᱡᱟᱜᱟᱣ ᱥᱮᱨᱮᱧ ᱟᱹᱜᱩ ᱠᱟᱛᱮᱧ ᱦᱮᱡ ᱟᱠᱟᱱᱟ᱾ ᱟᱨ ᱱᱚᱣᱟ ᱜᱟᱹᱭ ᱡᱟᱜᱟᱣ ᱥᱮᱨᱮᱧ ᱫᱚ ᱪᱩᱢᱟᱹᱲᱟ ᱜᱟᱹᱭ ᱡᱟᱜᱟᱣ ᱥᱮᱨᱮᱧ ᱠᱟᱱᱟ᱾ ᱟᱵᱚ ᱜᱟᱹᱭ ᱡᱟᱜᱟᱣ ᱨᱮ ᱪᱮᱫ ᱞᱮᱠᱟ ᱵᱚᱱ ᱪᱩᱢᱟᱹᱲᱟᱭᱮᱫ ᱠᱚᱣᱟ, ᱜᱟᱹᱭ ᱪᱮᱫ ᱞᱮᱠᱟ ᱵᱚᱱ ᱪᱩᱢᱟᱹᱲᱟᱭᱮᱫ ᱠᱚᱣᱟ, ᱟᱫᱚ ᱚᱱᱟ ᱪᱩᱢᱟᱹᱲᱟ ᱥᱮᱨᱮᱧ ᱜᱮ ᱛᱮᱦᱮᱧ ᱟᱯᱮ ᱞᱟᱹᱭ ᱟᱯᱮ ᱠᱟᱱᱟ᱾ ᱱᱚᱣᱟ ᱫᱚ ᱜᱟᱹᱭ ᱡᱟᱜᱟᱣ ᱥᱮᱨᱮᱧ᱾ ᱛᱚᱵᱮ ᱵᱚᱱ ᱮᱦᱚᱵ ᱞᱮᱜᱮ᱾ ᱦᱟᱨᱟᱦᱤ ᱨᱮ ᱨᱮ ᱨᱮ, ᱦᱟᱨᱟᱦᱤ ᱨᱮ ᱨᱮ ᱨᱮ, ᱦᱟᱨᱟᱦᱤ ᱨᱮ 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 ᱨᱮ, ᱟᱡᱚ ᱩᱭ, ᱨᱮ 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 ᱩᱭ᱾ ᱛᱚ ᱱᱚᱣᱟ ᱫᱚ ᱱᱚᱣᱟ ᱥᱮᱨᱮᱧ ᱨᱮᱭᱟᱜ ᱛᱟᱦᱟᱸ ᱨᱟᱛᱟ ᱛᱟᱦᱮᱸ ᱠᱟᱱᱟ᱾ ᱛᱚ ᱱᱤᱛᱚᱜ ᱱᱚᱣᱟ ᱛᱟᱦᱟᱸ ᱨᱟᱛᱟ ᱨᱮᱭᱟᱜ ᱥᱮᱨᱮᱧ, ᱚᱠᱟ ᱫᱚ ᱪᱩᱢᱟᱹᱲᱟ ᱥᱮᱨᱮᱧ ᱞᱟᱹᱭᱟᱵᱚᱱ, ᱜᱟᱹᱭ ᱡᱟᱜᱟᱣ ᱪᱩᱢᱟᱹᱲᱟ ᱥᱮᱨᱮᱧ, ᱛᱚ ᱚᱱᱟ ᱥᱮᱨᱮᱧ ᱟᱯᱮᱧ ᱥᱮᱨᱮᱧ ᱟᱯᱮ ᱠᱟᱱᱟ᱾ ᱪᱩᱢᱟᱹᱲᱟ ᱜᱮᱭᱟᱢ ᱠᱤ, ᱪᱩᱢᱟᱹᱲᱟ ᱜᱮᱭᱟᱢ ᱠᱤ, ᱪᱩᱢᱟᱹᱲᱟ ᱜᱮ ᱪᱟᱹᱨᱤᱭᱟᱹ ᱠᱚᱱ, ᱪᱩᱢᱟᱹᱲᱟ ᱜᱮ ᱪᱟᱹᱨᱤᱭᱟᱹ ᱠᱚᱱ, ᱭᱟ ᱜᱩᱛᱚ ᱪᱩᱢᱟᱞᱟᱝ ᱥᱤᱨᱟᱹ ᱨᱮ ᱵᱟᱨᱫᱟ ᱛᱟᱨᱯᱟᱹ ᱪᱩ ᱪᱩᱢᱟᱭ ᱫᱤᱱᱩ ᱜᱟᱹᱭᱟ ᱡᱚ ᱩᱭ, ᱨᱮ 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 ᱩᱭ᱾ ᱛᱚ ᱱᱚᱣᱟ ᱥᱮᱨᱮᱧ ᱜᱮ ᱟᱨᱦᱚᱸ ᱟᱨ ᱢᱤᱫ ᱫᱚᱢ ᱤᱧ ᱞᱟᱹᱭ ᱫᱚᱦᱲᱟ ᱟᱵᱚᱱ ᱠᱟᱱᱟ᱾ ᱪᱩᱢᱟᱹᱲᱟ ᱜᱮᱭᱟᱢ ᱠᱤ, ᱪᱩᱢᱟᱹᱲᱟ ᱜᱮᱭᱟᱢ ᱠᱤ, ᱪᱩᱢᱟᱹᱲᱟ ᱜᱮ ᱪᱟᱹᱨᱤᱭᱟᱹ ᱠᱚᱱ, ᱪᱩᱢᱟᱹᱲᱟ ᱜᱮ ᱪᱟᱹᱨᱤᱭᱟᱹ ᱠᱚᱱ, ᱭᱟ ᱜᱩᱛᱚ ᱪᱩᱢᱟᱞᱟᱝ ᱥᱤᱨᱟᱹ ᱨᱮ ᱵᱟᱨᱫᱟ ᱛᱟᱨᱯᱟᱹ ᱪᱩ ᱪᱩᱢᱟᱭ ᱫᱤᱱᱩ ᱜᱟᱹᱭᱟ ᱡᱚ ᱩᱭ, ᱨᱮ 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 ᱩᱭ᱾ ᱛᱚ ᱱᱚᱣᱟ ᱥᱮᱨᱮᱧ ᱟᱯᱮ ᱯᱮ ᱟᱸᱡᱚᱢ ᱠᱮᱫᱟ᱾ ᱱᱚᱣᱟ ᱫᱚ ᱜᱟᱹᱭ ᱡᱟᱜᱟᱣ ᱨᱮᱱᱟᱜ ᱪᱩᱢᱟᱹᱲᱟ ᱥᱮᱨᱮᱧ ᱠᱟᱱᱟ᱾ ᱛᱚ ᱡᱟᱦᱟᱸᱭ ᱵᱟᱯᱮ ᱵᱟᱲᱟᱭ ᱠᱷᱟᱡ ᱱᱚᱣᱟ ᱥᱮᱨᱮᱧ ᱤᱧ ᱛᱟᱭᱱᱚᱢ ᱛᱮ ᱥᱮᱨᱮᱧ ᱥᱮᱨᱮᱧ ᱛᱮ ᱟᱯᱮ ᱯᱮ ᱪᱮᱫ ᱫᱟᱲᱮᱭᱟᱜ ᱠᱟᱱᱟ᱾ ᱟᱨ ᱪᱮᱫ ᱨᱮᱱᱟᱜ ᱠᱳᱥᱤᱥ ᱯᱮ, ᱡᱟᱦᱟᱱ ᱦᱟᱨᱰ ᱫᱚ ᱵᱟᱹᱱᱩᱜᱼᱟ, ᱟᱥᱟᱱ ᱥᱮᱨᱮᱧ ᱠᱟᱱᱟ᱾ ᱛᱚ ᱱᱚᱣᱟ ᱥᱮᱨᱮᱧ ᱟᱯᱮ ᱯᱮ ᱟᱸᱡᱚᱢ ᱠᱮᱫᱟ, ᱱᱚᱣᱟ ᱫᱚ ᱜᱟᱹᱭ ᱡᱟᱜᱟᱣ ᱨᱮᱱᱟᱜ ᱪᱮᱫ ᱞᱮᱠᱟ ᱵᱚᱱ ᱪᱩᱢᱟᱹᱲᱟᱭᱮᱫ ᱠᱚᱣᱟ ᱜᱟᱹᱭ, ᱚᱱᱟ ᱥᱮᱨᱮᱧ ᱛᱟᱦᱮᱸ ᱠᱟᱱᱟ᱾ ᱟᱨ ᱱᱚᱣᱟ ᱥᱮᱨᱮᱧ ᱟᱥᱚᱜ ᱠᱟᱹᱱᱟᱹᱧ ᱟᱯᱮ ᱟᱹᱰᱤ ᱢᱚᱡᱽ ᱯᱮ ᱵᱩᱡᱷᱟᱹᱣ ᱠᱮᱫᱟ᱾ ᱟᱨ ᱱᱚᱝᱠᱟ ᱜᱮ ᱱᱚᱣᱟ ᱥᱮᱨᱮᱧ, ᱱᱚᱣᱟ ᱤᱧ ᱛᱟᱭᱱᱚᱢ ᱛᱟᱭᱱᱚᱢ ᱛᱮ ᱟᱯᱮ ᱥᱮᱨᱮᱧ ᱯᱮ, ᱟᱯᱮ ᱩᱥᱟᱹᱨᱟ ᱯᱮ ᱵᱩᱡᱷᱟᱹᱣᱟ᱾ ᱟᱨ ᱡᱟᱦᱟᱱ ᱦᱟᱨᱚᱱ ᱥᱮᱨᱮᱧ ᱫᱚ ᱵᱟᱝ ᱠᱟᱱᱟ, ᱟᱥᱟᱱ ᱥᱮᱨᱮᱧ ᱠᱟᱱᱟ᱾ ᱟᱨ ᱮᱦᱚᱵ ᱨᱮᱫᱚ ᱦᱟᱨᱚᱱ ᱜᱮᱯᱮ ᱵᱩᱡᱷᱟᱹᱣᱟ ᱦᱟᱸᱜ, ᱟᱨ ᱛᱷᱚᱲᱟ ᱛᱷᱚᱲᱟ ᱵᱟᱹᱭ ᱵᱟᱹᱭ ᱛᱮᱜᱮ ᱟᱯᱮ ᱯᱮ ᱪᱮᱫᱟ᱾ ᱟᱨ ᱟᱯᱮ ᱟᱹᱨᱤᱪᱟᱹᱞᱤ ᱵᱟᱠᱷᱨᱟ ᱛᱮ ᱡᱟᱦᱟᱱᱟᱜ ᱵᱷᱤᱰᱤᱭᱳ ᱜᱮ, ᱡᱟᱦᱟᱸ ᱞᱮᱠᱟᱱᱟᱜ ᱠᱟᱛᱷᱟ ᱜᱮ ᱟᱯᱮ ᱵᱟᱲᱟᱭ ᱡᱚᱝ ᱥᱟᱱᱟᱭᱮᱫ ᱯᱮ ᱠᱷᱟᱡ, ᱟᱯᱮ ᱠᱚᱢᱮᱱᱴ ᱠᱟᱛᱮ ᱞᱟᱹᱭ ᱞᱮᱯᱮ᱾ ᱡᱟᱦᱟᱱᱟᱜ ᱠᱟᱛᱷᱟ ᱜᱮ, ᱡᱟᱦᱟᱸ ᱛᱤᱱᱟᱹᱜ ᱠᱚᱴᱷᱤᱱ ᱠᱟᱛᱷᱟ ᱠᱟᱱ ᱜᱮ, ᱟᱯᱮ ᱴᱷᱮᱡ ᱢᱚᱛᱞᱚᱵ ᱡᱟᱦᱟᱱᱟᱜ ᱠᱚᱱᱯᱷᱟᱨᱢ ᱵᱟᱹᱱᱩᱜ ᱠᱷᱟᱡ, ᱟᱯᱮ ᱟᱞᱮ ᱠᱚᱢᱮᱱᱴ ᱠᱟᱛᱮ ᱞᱟᱹᱭ ᱞᱮᱯᱮ, ᱟᱞᱮ ᱚᱱᱟ ᱥᱮᱸᱫᱽᱨᱟ ᱟᱹᱜᱩ ᱠᱟᱛᱮ ᱟᱯᱮ ᱴᱷᱮᱡ ᱟᱹᱜᱩ ᱨᱮᱱᱟᱜ ᱞᱮ ᱜᱚᱴᱟᱭᱟ᱾ ᱟᱨ ᱱᱤᱛᱚᱜ ᱫᱚ ᱵᱟᱹᱱᱩᱜᱼᱟ ᱟᱞᱮ ᱴᱷᱮᱡ ᱦᱟᱞᱟᱝᱠᱤ ᱤᱱᱟᱹᱜ ᱰᱷᱮᱨ ᱠᱟᱛᱷᱟ, ᱟᱫᱚ ᱟᱯᱮ ᱯᱮ ᱥᱟᱯᱳᱨᱴ ᱞᱮᱠᱷᱟᱡ ᱟᱞᱮ ᱞᱮ ᱧᱟᱢ ᱟᱹᱜᱩ ᱫᱟᱲᱮᱭᱟᱜᱼᱟ᱾ ᱟᱯᱮᱭᱟᱜ ᱥᱟᱯᱳᱨᱴ ᱞᱮ ᱠᱷᱚᱡᱚᱜ ᱠᱟᱱᱟ᱾ ᱛᱚ ᱱᱚᱝᱠᱟ ᱜᱮ ᱥᱟᱯᱳᱨᱴ ᱟᱞᱮ ᱯᱮ᱾ ᱟᱨ ᱱᱚᱣᱟ ᱟᱞᱮᱭᱟᱜ ᱟᱹᱨᱤᱪᱟᱹᱞᱤ ᱟᱹᱠᱤᱞ ᱪᱮᱱᱮᱞ ᱡᱟᱦᱟᱸᱭ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱞᱮ ᱯᱮ ᱟᱨ ᱥᱟᱶᱛᱮ ᱵᱮᱞ ᱟᱭᱠᱚᱱ ᱚᱱ ᱛᱟᱞᱮ ᱯᱮ᱾ ᱟᱨ ᱱᱚᱣᱟ ᱵᱷᱤᱰᱤᱭᱳ ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮᱵᱚᱱ ᱜᱟᱞᱢᱟᱨᱟᱜᱼᱟ᱾ ᱟᱨᱦᱚᱸ ᱱᱚᱝᱠᱟ ᱜᱮ ᱛᱟᱺᱜᱤ ᱨᱮ ᱛᱟᱦᱮᱱ ᱯᱮ ᱟᱞᱮᱭᱟᱜ ᱱᱟᱣᱟ ᱱᱟᱣᱟ ᱵᱷᱤᱰᱤᱭᱳ᱾ ᱟᱹᱰᱤ ᱩᱥᱟᱹᱨᱟ ᱜᱮ ᱱᱟᱣᱟ ᱱᱟᱣᱟ ᱟᱹᱨᱤᱪᱟᱹᱞᱤ ᱥᱮᱨᱮᱧ ᱟᱹᱰᱤ ᱩᱥᱟᱹᱨᱟ ᱜᱮ ᱟᱯᱮ ᱴᱷᱮᱱ ᱞᱮ ᱥᱮᱴᱮᱨᱟ᱾ ᱢᱟ ᱛᱚᱵᱮ ᱛᱮᱦᱮᱧ ᱫᱚ ᱤᱱᱠᱟ ᱜᱮᱵᱚᱱ ᱜᱟᱞᱢᱟᱨᱟᱜᱼᱟ᱾ ᱡᱚᱦᱟᱨ᱾